ᱩᱱᱠᱩ ᱦᱚᱸ ᱢᱟᱹᱱᱢᱤ ᱞᱮᱠᱟ ᱢᱤᱫ ᱛᱮ ᱛᱟᱦᱮᱸ ᱨᱮᱱᱟᱜ ᱥᱟᱱᱟ ᱛᱟᱦᱮᱱ ᱛᱟᱠᱚᱣᱟ᱾ ᱢᱤᱫ ᱛᱮ ᱵᱤᱨ ᱠᱚᱨᱮ ᱠᱚ ᱫᱟᱹᱲ ᱵᱟᱲᱟᱭᱟᱠᱚ ᱟᱨ ᱢᱤᱫ ᱛᱮᱠᱚ ᱜᱟᱛᱮ ᱵᱟᱲᱟᱜᱼᱟ᱾ ᱚᱠᱚᱭ ᱜᱟᱛᱮ ᱠᱚ ᱛᱟᱭᱱᱚᱢ ᱨᱮ ᱛᱟᱦᱮᱱ ᱠᱷᱟᱱᱮ, ᱩᱱᱤ ᱦᱚᱸᱠᱚ ᱦᱚᱦᱚ ᱛᱟᱨᱟ ᱟᱭᱟ ᱟᱨ ᱪᱚᱨᱚᱠ ᱥᱟᱺᱦᱤᱡ, ᱱᱤᱨᱟᱹᱭ ᱥᱟᱺᱦᱤᱡ ᱛᱟᱦᱮᱱᱟᱠᱚ, ᱨᱟᱹᱥᱠᱟᱹ ᱥᱟᱺᱦᱤᱡ᱾ ᱡᱟᱦᱟᱸᱭ ᱡᱚᱠᱷᱚᱱ ᱩᱱᱠᱩ ᱜᱚᱡ ᱜᱚᱯᱚᱡ ᱠᱚ ᱦᱤᱡᱩᱜᱼᱟ, ᱛᱟᱦᱞᱮ ᱩᱱᱠᱩ ᱫᱚ ᱦᱚᱲ ᱞᱮᱠᱟᱜᱮ ᱢᱤᱫ ᱥᱮᱱ ᱡᱩᱢᱤᱫ ᱟᱛᱮᱫ ᱠᱚ ᱪᱟᱞᱟᱜᱼᱟ᱾ ᱟᱨ ᱡᱚᱢ ᱧᱩ ᱥᱚᱢᱚᱭ ᱠᱚᱦᱚᱸ ᱢᱤᱫ ᱛᱮ ᱜᱟᱛᱮ ᱜᱟᱯᱟᱛᱮ ᱟᱛᱮᱫ ᱠᱚ ᱡᱚᱢᱟᱠᱚ᱾ ᱡᱟᱦᱟᱸ ᱥᱮᱱ ᱫᱚ ᱵᱷᱟᱹᱜᱤ ᱵᱷᱟᱹᱜᱤᱭᱟᱜ ᱡᱚᱢ ᱧᱩ ᱧᱟᱢᱚᱜᱼᱟ, ᱚᱱᱛᱮ ᱜᱮ ᱡᱷᱚᱛᱚ ᱠᱚ ᱪᱟᱞᱟᱜᱼᱟ᱾ ᱟᱨ ᱩᱱᱤ ᱥᱮᱱ ᱜᱮ ᱮᱴᱟᱜ ᱮᱴᱟᱜ ᱡᱤᱵᱽᱼᱡᱤᱭᱟᱹᱞᱤ ᱠᱚᱦᱚᱸ ᱠᱚ ᱯᱟᱸᱡᱟ ᱠᱟᱭᱟ᱾ ᱢᱚᱱᱮᱭᱟᱠᱚ ᱡᱟᱹᱱᱤᱡ ᱚᱱᱛᱮ ᱨᱮᱜᱮ ᱵᱷᱟᱹᱜᱤ ᱵᱷᱟᱹᱜᱤᱭᱟᱜ ᱡᱚᱢᱟᱜ ᱢᱮᱱᱟᱜᱼᱟ᱾ ᱟᱨ ᱵᱟᱝᱠᱷᱟᱱ ᱫᱚ ᱮᱴᱟᱜ ᱮᱴᱟᱜ ᱠᱚ ᱠᱚᱫᱚ ᱡᱟᱦᱟᱸᱭ ᱠᱚ ᱛᱟᱭᱱᱚᱢ ᱥᱮᱱ ᱨᱮᱠᱚ ᱛᱟᱦᱮᱱᱟ, ᱩᱱᱠᱩ ᱫᱚᱠᱚ ᱠᱚᱭᱚᱜ ᱵᱟᱲᱟᱭᱮᱭᱟ ᱡᱮ ᱤᱧ ᱥᱟᱢᱟᱝ ᱨᱮ ᱯᱟᱪᱮ ᱚᱠᱚᱭ ᱢᱮᱱᱟᱭ ᱫᱚ, ᱩᱱᱤ ᱫᱚ ᱦᱚᱭᱛᱳ ᱵᱷᱟᱹᱜᱤᱭᱟᱜ ᱡᱚᱢᱟᱜ ᱮ ᱧᱟᱢᱮᱜᱼᱟ, ᱫᱮᱞᱟ ᱵᱚᱱ ᱛᱟᱦᱚᱞᱮ ᱩᱱᱤ ᱥᱮᱱ ᱜᱮᱵᱚᱱ ᱞᱟᱦᱟᱜᱼᱟ᱾ ᱟᱫᱚ ᱚᱱᱛᱮ ᱠᱚ ᱪᱟᱞᱟᱜᱼᱟ ᱟᱨ ᱢᱤᱫ ᱛᱮ ᱟᱹᱛᱤᱧ ᱟᱛᱮᱫ ᱠᱚ ᱡᱚᱢᱟ᱾ ᱟᱨᱚ ᱟᱵᱚ ᱢᱟᱹᱱᱢᱤ ᱞᱮᱠᱟᱜᱮ ᱮᱱᱮᱡ ᱡᱚᱝᱟ ᱠᱚ, ᱠᱷᱮᱞ ᱡᱚᱝᱟ ᱠᱚ, ᱨᱟᱹᱥᱠᱟᱹ ᱨᱚᱢᱚᱡᱽ ᱥᱟᱺᱦᱤᱡ ᱠᱚ ᱛᱟᱦᱮᱱᱟᱠᱚ, ᱠᱷᱤᱞᱰᱩᱭᱟᱠᱚ᱾ ᱡᱮᱢᱚᱱ ᱟᱵᱚ ᱢᱟᱹᱱᱢᱤ ᱡᱮᱢᱚᱱ ᱵᱚ ᱠᱷᱤᱞᱰᱩᱭᱟ ᱪᱮᱫ ᱞᱮᱠᱟ, ᱜᱤᱫᱽᱨᱟᱹ ᱵᱮᱞᱟ ᱠᱚᱨᱮ ᱨᱟᱹᱥᱠᱟᱹ ᱥᱟᱺᱦᱤᱡ ᱵᱚ ᱮᱱᱮᱡ ᱵᱟᱲᱟ ᱡᱚᱝᱟ, ᱟᱨ ᱚᱱᱠᱟᱜᱮ ᱡᱤᱵᱽᱼᱡᱤᱭᱟᱹᱞᱤ ᱠᱚ ᱠᱷᱤᱞᱰᱩ ᱡᱚᱝᱟ ᱠᱚ, ᱮᱱᱮᱡ ᱡᱚᱝᱟ ᱠᱚ᱾ ᱜᱤᱫᱽᱨᱟᱹ ᱠᱚᱫᱚ ᱰᱷᱮᱨ ᱧᱚᱜ ᱜᱮ ᱟᱨᱦᱚᱸ ᱠᱷᱤᱞᱰᱩ ᱥᱟᱱᱟ ᱠᱚᱣᱟ᱾ ᱟᱵᱚ ᱢᱟᱹᱱᱢᱤ ᱞᱮᱠᱟᱜᱮ ᱡᱤᱵᱽᱼᱡᱤᱭᱟᱹᱞᱤ ᱠᱚᱦᱚᱸ ᱤᱪᱪᱷᱟᱹ ᱢᱮᱱᱟᱜ ᱛᱟᱠᱚᱣᱟ᱾ ᱟᱨ ᱡᱟᱦᱟᱸᱭ ᱵᱤᱨ ᱠᱚᱨᱮ ᱠᱚ ᱛᱟᱦᱮᱱᱟ, ᱡᱟᱦᱟᱸᱭ ᱠᱚ ᱨᱮᱸᱜᱮᱡ ᱠᱚᱣᱟ, ᱫᱟᱜ ᱠᱚ ᱛᱮᱛᱟᱝ ᱠᱚᱣᱟ, ᱩᱱᱠᱩ ᱫᱚ ᱡᱮᱢᱚᱱ ᱧᱩ ᱞᱟᱹᱜᱤᱫ ᱫᱟᱜ ᱠᱚ ᱵᱟᱝ ᱠᱚ ᱧᱟᱢ ᱞᱮᱠᱷᱟᱱ ᱰᱚᱵᱷᱟᱜ ᱠᱚᱨᱮᱱᱟᱜ ᱫᱟᱜ ᱠᱚᱠᱚ ᱧᱩᱭᱟ᱾ ᱟᱨ ᱚᱠᱚᱭ ᱡᱤᱭᱟᱹᱞᱤ ᱠᱚᱫᱚ ᱡᱚᱢᱟᱜ ᱠᱚ ᱯᱟᱸᱡᱟ ᱞᱟᱹᱜᱤᱫ ᱛᱮ ᱞᱟᱴᱟ ᱠᱚᱨᱮ ᱠᱚᱦᱚᱸ ᱥᱩᱸᱫᱩᱡ ᱥᱩᱸᱫᱩᱡ ᱠᱚ ᱯᱟᱸᱡᱟ ᱵᱟᱲᱟᱭᱟᱠᱚ᱾ ᱚᱠᱟ ᱠᱚᱨᱮ ᱫᱚ ᱡᱚᱢᱟᱜ ᱢᱮᱱᱟᱜᱼᱟ, ᱞᱟᱡ ᱡᱟᱞᱟᱛᱮ ᱦᱟᱸᱰᱮ ᱱᱟᱰᱮ ᱠᱚ ᱯᱟᱸᱡᱟᱭᱟ᱾ ᱚᱱᱠᱟᱜᱮ ᱫᱟᱜ ᱨᱤᱱ ᱡᱤᱭᱟᱹᱞᱤ ᱠᱚᱦᱚᱸ ᱫᱟᱜ ᱵᱷᱤᱛᱤᱨ ᱨᱮ ᱚᱠᱟ ᱥᱮᱱ ᱨᱮ ᱵᱷᱟᱹᱜᱤᱭᱟᱜ ᱡᱚᱢᱟᱜ ᱢᱮᱱᱟᱜᱼᱟ ᱟᱨ ᱚᱠᱟ ᱥᱮᱱ ᱨᱮ ᱪᱮᱫ ᱢᱮᱱᱟᱜᱼᱟ, ᱚᱱᱟ ᱠᱚᱦᱚᱸ ᱞᱟᱡ ᱡᱟᱞᱟ ᱛᱮᱠᱚ ᱯᱟᱸᱡᱟ ᱵᱟᱲᱟᱭᱟ᱾ ᱟᱨ ᱡᱤᱭᱟᱹᱞᱤ ᱠᱚᱦᱚᱸ ᱱᱟᱹᱠᱤᱡ ᱯᱟᱨᱪᱟᱜ ᱟᱠᱚ ᱟᱨ ᱥᱤ ᱠᱚᱠᱚ ᱜᱚᱥᱮᱡᱚᱜᱼᱟ᱾ ᱚᱱᱠᱟ ᱦᱚᱸ ᱠᱤᱱᱛᱩ ᱟᱵᱚ ᱢᱟᱹᱱᱢᱤ ᱞᱮᱠᱟᱜᱮ ᱟᱠᱚᱣᱟᱜ ᱟᱪᱚᱨᱚᱱ ᱦᱚᱸ ᱢᱮᱱᱟᱜ ᱛᱟᱠᱚᱣᱟ᱾ ᱚᱱᱟ ᱠᱷᱟᱹᱛᱤᱨ ᱛᱮ ᱡᱤᱭᱟᱹᱞᱤ ᱦᱚᱸ ᱠᱤᱱᱛᱩ ᱢᱟᱹᱱᱢᱤ ᱞᱮᱠᱟᱜᱮ ᱠᱤᱪᱷᱩ ᱠᱤᱪᱷᱩ ᱟᱪᱚᱨᱚᱱ ᱥᱮ ᱜᱩᱱ ᱢᱮᱱᱟᱜ ᱛᱟᱠᱚᱣᱟ, ᱡᱟᱦᱟᱸ ᱫᱚ ᱠᱷᱟᱹᱛᱤᱨ ᱛᱮ ᱟᱵᱚ ᱡᱤᱭᱟᱹᱞᱤ ᱪᱮᱛᱟᱱ ᱠᱚᱨᱮ ᱦᱚᱸ ᱱᱟᱦᱟᱪᱟᱨ ᱠᱟᱹᱢᱤ ᱞᱟᱦᱟ ᱨᱮᱦᱚᱸ ᱪᱤᱱᱛᱟᱹ ᱵᱷᱟᱵᱽᱱᱟ ᱫᱚᱨᱠᱟᱨᱚᱜ ᱠᱟᱱ ᱛᱟᱵᱚᱣᱟ᱾ ᱫᱟᱜ ᱨᱤᱱ ᱡᱤᱵᱽ ᱡᱤᱭᱟᱹᱞᱤ ᱠᱚᱦᱚᱸ ᱡᱮᱢᱚᱱ ᱦᱚᱨᱚ ᱠᱚ, ᱦᱟᱹᱠᱩ ᱠᱚ, ᱨᱚᱴᱮ ᱠᱚ, ᱩᱱᱠᱩ ᱠᱚᱦᱚᱸ ᱟᱠᱚᱣᱟᱜ ᱥᱟᱹᱜᱟᱹᱭ ᱥᱚᱢᱯᱚᱨᱠᱚ ᱢᱮᱱᱟᱜ ᱛᱟᱠᱚᱣᱟ᱾ ᱛᱤᱱᱟᱹᱜ ᱪᱚᱨᱚᱠ ᱠᱚ ᱠᱷᱮᱞ ᱵᱟᱲᱟ ᱡᱚᱝᱟ ᱠᱚ, ᱮᱱᱮᱡ ᱵᱟᱲᱟ ᱡᱚᱝᱟ ᱠᱚ, ᱨᱟᱹᱥᱠᱟᱹ ᱨᱚᱢᱚᱡᱽ ᱠᱚ ᱛᱟᱦᱮᱱᱟ᱾ ᱱᱚᱝᱠᱟ ᱜᱮ ᱡᱤᱵᱽ ᱡᱤᱭᱟᱹᱞᱤ ᱠᱚ ᱡᱮᱢᱚᱱ ᱢᱟᱹᱱᱢᱤ ᱞᱮᱠᱟᱜᱮ ᱜᱩᱱ ᱢᱮᱱᱟᱜ ᱛᱟᱠᱚᱣᱟ, ᱚᱱᱠᱟ ᱜᱮ ᱟᱵᱚ ᱦᱚᱸ ᱢᱟᱹᱱᱢᱤ ᱠᱚ ᱪᱮᱛᱟᱱ ᱨᱮ ᱱᱟᱦᱟᱪᱟᱨ ᱞᱟᱦᱟᱨᱮ ᱪᱤᱱᱛᱟᱹ ᱵᱷᱟᱵᱽᱱᱟ ᱫᱚᱨᱠᱟᱨᱚᱜ ᱠᱟᱱ ᱛᱟᱵᱚᱣᱟ ᱡᱮ ᱡᱤᱭᱟᱹᱞᱤ ᱠᱚᱵᱚ ᱫᱟᱞ ᱠᱚᱣᱟ ᱪᱮᱫᱟᱜ? ᱚᱱᱟ ᱠᱚ ᱩᱭᱦᱟᱹᱨ ᱵᱟᱲᱟ ᱠᱟᱛᱮ ᱟᱹᱦᱩ ᱛᱩᱦᱟᱹ ᱡᱤᱭᱟᱹᱞᱤ ᱠᱚᱫᱚ ᱵᱟᱝ ᱫᱟᱞ ᱜᱮ ᱱᱟᱯᱟᱭᱟ᱾ ᱫᱮᱞᱟ ᱵᱚᱱ ᱛᱟᱦᱮᱸ, ᱛᱮᱦᱮᱧ ᱫᱚ ᱱᱤᱝᱠᱟᱹ ᱜᱮ ᱡᱤᱵᱽ ᱡᱤᱭᱟᱹᱞᱤ ᱠᱚᱣᱟᱜ ᱵᱷᱤᱰᱤᱭᱳᱧ ᱫᱮᱠᱷᱟᱣ ᱟᱵᱚᱣᱟ᱾ ᱟᱨ ᱱᱤᱭᱟᱹ ᱠᱚ ᱡᱩᱫᱤ ᱵᱷᱟᱹᱜᱤ ᱯᱮ ᱵᱩᱡᱷᱟᱹᱣ ᱠᱮᱫ ᱛᱟᱵᱚᱣᱟ, ᱟᱨᱦᱚᱸ ᱡᱩᱫᱤ ᱱᱚᱝᱠᱟᱱᱟᱜ ᱧᱮᱞ ᱥᱟᱱᱟ ᱵᱚᱱᱟ, ᱛᱟᱦᱚᱞᱮ ᱠᱷᱟᱱ ᱠᱚᱢᱮᱱᱴ ᱯᱮ, ᱥᱮᱭᱟᱨ ᱯᱮ᱾ ᱟᱨᱦᱚᱸ ᱱᱚᱣᱟ ᱠᱷᱚᱱ ᱱᱟᱯᱟᱭ ᱱᱟᱯᱟᱭ ᱡᱤᱵᱽ ᱡᱤᱭᱟᱹᱞᱤᱭᱟᱜ ᱵᱷᱤᱰᱤᱭᱳ ᱟᱹᱜᱩ ᱠᱟᱛᱮᱫ ᱟᱯᱮ ᱠᱚ ᱥᱟᱢᱟᱝ ᱨᱤᱧ ᱥᱮᱴᱮᱨᱚᱜᱼᱟ᱾ ᱢᱟ ᱛᱟᱦᱚᱞᱮ ᱥᱟᱱᱟᱢ ᱠᱚᱜᱮ ᱥᱟᱹᱜᱩᱱ ᱡᱚᱦᱟᱨ᱾